ᱟᱵᱚᱣᱟᱜ ᱢᱮᱫ ᱥᱟᱢᱟᱝ ᱨᱮ ᱢᱤᱫᱴᱟᱝ ᱟᱹᱰᱤ ᱢᱟᱨᱟᱝ ᱥᱠᱮᱢ ᱪᱟᱞᱟᱜ ᱠᱟᱱᱟ, ᱡᱟᱦᱟᱸ ᱫᱚ ᱢᱮᱠᱥᱤᱢᱟᱢ ᱦᱚᱲ ᱜᱮ ᱥᱟᱹᱨᱤ ᱢᱮᱱᱛᱮ ᱵᱚᱱ ᱢᱚᱱᱮ ᱟᱹᱜᱩᱭᱮᱫᱟ᱾ ᱚᱱᱟ ᱫᱚ ᱟᱨ ᱡᱟᱦᱟᱱᱟᱜ ᱫᱚ ᱵᱟᱝ ᱠᱟᱱᱟ, ᱰᱨᱤᱢ ᱤᱞᱮᱵᱷᱮᱱ ᱞᱮᱠᱟᱱ ᱚᱱᱞᱟᱭᱤᱱ ᱯᱷᱮᱱᱴᱮᱥᱤ ᱮᱯ ᱜᱮ ᱠᱟᱱᱟ᱾ ᱩᱭᱦᱟᱹᱨ ᱛᱮᱦᱚᱸ ᱵᱟᱝ ᱯᱮ ᱧᱟᱢ ᱫᱟᱲᱮᱭᱟᱜᱼᱟ, 2019 ᱥᱟᱞ ᱨᱮ ᱰᱨᱤᱢ ᱤᱞᱮᱵᱷᱮᱱ ᱨᱮᱱᱟᱜ ᱴᱳᱴᱟᱞ ᱨᱮᱵᱷᱤᱱᱤᱭᱩ 775 ᱠᱨᱳᱲ ᱨᱩᱯᱤᱥ ᱛᱟᱦᱮᱸ ᱞᱮᱱᱟ᱾ ᱛᱮᱦᱮᱧ ᱯᱟᱨᱚᱢᱮᱱ ᱥᱮᱨᱢᱟ, ᱢᱮᱱᱫᱚ 2023 ᱥᱟᱞ ᱨᱮ ᱴᱳᱴᱟᱞ 6384 ᱠᱨᱳᱲ ᱨᱩᱯᱤᱥ ᱨᱮᱱᱟᱜ ᱨᱮᱵᱷᱤᱱᱤᱭᱩ ᱠᱚ ᱡᱮᱱᱟᱨᱮᱴ ᱟᱠᱟᱫᱟ᱾ ᱜᱟᱛᱮ ᱠᱚ, ᱛᱮᱦᱮᱧ ᱱᱚᱣᱟ ᱵᱷᱤᱰᱤᱭᱳ ᱛᱟᱞᱟᱛᱮ ᱠᱷᱟᱹᱞᱤ ᱰᱨᱤᱢ ᱤᱞᱮᱵᱷᱮᱱ ᱥᱩᱢᱩᱝ ᱫᱚ ᱵᱟᱝ, ᱰᱨᱤᱢ ᱤᱞᱮᱵᱷᱮᱱ ᱞᱮᱠᱟ ᱟᱨᱚ ᱡᱟᱦᱟᱸ ᱛᱤᱱᱟᱹᱜ ᱯᱷᱮᱱᱴᱮᱥᱤ ᱮᱯ ᱠᱚ ᱢᱮᱱᱟᱜ ᱟᱠᱟᱫᱟ, ᱡᱷᱚᱛᱚ ᱮᱯ ᱨᱮᱱᱟᱜ ᱰᱟᱨᱠ ᱨᱤᱭᱮᱞᱤᱴᱤᱧ ᱢᱮᱛᱟ ᱯᱮᱭᱟ᱾ ᱚᱱᱟᱛᱮ ᱱᱚᱣᱟ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫᱟᱜ ᱥᱮ ᱛᱮᱦᱮᱧ 2024 ᱥᱟᱞ ᱨᱮ ᱥᱮᱴᱮᱨ ᱠᱟᱛᱮ ᱧᱮᱞ ᱧᱟᱢᱚᱜ ᱠᱟᱱᱟ, ᱴᱟᱭᱟᱨ 3 ᱥᱤᱴᱤ ᱥᱟᱶᱛᱮ ᱟᱛᱳ ᱫᱤᱥᱚᱢ ᱠᱚᱨᱮ ᱦᱚᱸ ᱱᱚᱣᱟ ᱚᱱᱞᱟᱭᱤᱱ ᱯᱷᱮᱱᱴᱮᱥᱤ ᱮᱯ ᱠᱚᱨᱮᱱᱟᱜ ᱵᱮᱵᱚᱦᱟᱨ ᱧᱮᱞ ᱧᱟᱢᱚᱜ ᱠᱟᱱᱟ ᱟᱨ ᱟᱹᱰᱤ ᱦᱚᱲ ᱜᱮᱠᱚ ᱮᱰᱤᱠᱴᱮᱰ ᱟᱠᱟᱱᱟ᱾ ᱩᱱᱠᱩ ᱵᱟᱝ ᱠᱚ ᱵᱩᱡᱽ ᱫᱟᱲᱮᱭᱟᱜ ᱠᱟᱱᱟ ᱡᱮ ᱫᱤᱱ ᱫᱤᱱ ᱛᱮ ᱞᱳᱵᱷ ᱞᱟᱞᱚᱥᱟ ᱠᱷᱟᱹᱛᱤᱨ ᱟᱹᱰᱤ ᱢᱟᱨᱟᱝ ᱵᱤᱸᱫᱤ ᱜᱟᱱᱟᱜ ᱨᱮᱠᱚ ᱯᱷᱟᱸᱥᱟᱣ ᱪᱟᱞᱟᱜ ᱠᱟᱱᱟ, ᱡᱟᱦᱟᱸ ᱨᱮᱱᱟᱜ ᱢᱩᱪᱟᱹᱫ ᱫᱚᱥᱟ ᱫᱚ ᱰᱤᱯᱨᱮᱥᱚᱱ ᱟᱨ ᱵᱟᱝᱠᱷᱟᱱ ᱜᱚᱡ᱾ ᱛᱮᱦᱮᱧ ᱠᱷᱚᱱ ᱴᱷᱤᱠ 16 ᱥᱮᱨᱢᱟ ᱞᱟᱦᱟ, ᱢᱮᱱᱫᱚ 2008 ᱥᱟᱞ ᱨᱮ ᱰᱨᱤᱢ ᱤᱞᱮᱵᱷᱮᱱ ᱨᱮᱱᱟᱜ ᱣᱮᱵᱥᱟᱭᱤᱴ ᱠᱚ ᱵᱮᱱᱟᱣ ᱞᱮᱫ ᱛᱟᱦᱮᱱᱟ᱾ 2012 ᱥᱟᱞ ᱨᱮ ᱦᱮᱡ ᱠᱟᱛᱮ ᱚᱯᱷᱤᱥᱤᱭᱟᱞᱤ ᱞᱚᱧᱪ ᱞᱮᱱᱟ ᱤᱱᱰᱤᱭᱟ ᱨᱮ᱾ ᱱᱚᱣᱟ ᱯᱞᱟᱴᱯᱷᱚᱨᱢ ᱨᱮ ᱠᱨᱤᱠᱮᱴ, ᱯᱷᱩᱴᱵᱚᱞ, ᱦᱚᱠᱤ, ᱠᱟᱵᱟᱰᱤ, ᱵᱟᱥᱠᱮᱴᱵᱚᱞ, ᱵᱷᱚᱞᱤᱵᱚᱞ, ᱨᱟᱜᱽᱵᱤ ᱞᱮᱠᱟᱱ ᱟᱨᱦᱚᱸ ᱟᱭᱢᱟ ᱠᱷᱮᱞᱳᱰ ᱨᱮ ᱫᱟᱣ ᱦᱟᱢᱮᱴ ᱞᱟᱹᱜᱤᱫ ᱢᱤᱱᱤᱢᱟᱢ ᱮᱱᱴᱨᱤ ᱯᱷᱤ 5 ᱨᱩᱯᱤᱥ ᱠᱷᱚᱱ ᱥᱴᱟᱨᱴ ᱠᱟᱛᱮ 25,000 ᱫᱷᱟᱹᱵᱤᱡ᱾ ᱱᱚᱣᱟ ᱵᱮᱜᱚᱨ ᱦᱚᱸ ᱯᱷᱨᱤ ᱛᱮᱦᱚᱸ ᱫᱟᱣ ᱦᱟᱢᱮᱴ ᱜᱟᱱᱚᱜ ᱜᱮᱭᱟ, ᱢᱮᱱᱠᱷᱟᱱ ᱚᱱᱟ ᱠᱚᱨᱮᱱᱟᱜ ᱫᱚ ᱯᱨᱟᱭᱤᱡᱽ ᱟᱹᱰᱤ ᱜᱮ ᱠᱚᱢ ᱛᱟᱦᱮᱱᱟ᱾ ᱚᱱᱟᱛᱮ ᱢᱮᱠᱥᱤᱢᱟᱢ ᱦᱚᱲ ᱜᱮ ᱯᱷᱨᱤ ᱨᱮᱱᱟᱜ ᱫᱚ ᱵᱟᱝ ᱠᱚ ᱡᱚᱭᱮᱱᱟ᱾ ᱱᱤᱛᱚᱜ ᱫᱚ ᱡᱮᱦᱮᱛᱩ IPL ᱨᱮᱱᱟᱜ ᱥᱤᱡᱤᱱ ᱥᱴᱟᱨᱴ ᱟᱠᱟᱱᱟ, ᱚᱱᱟᱛᱮ ᱡᱷᱚᱛᱚ ᱦᱚᱲ ᱜᱮ ᱰᱮᱞᱤ ᱴᱟᱠᱟ ᱮᱢ ᱠᱟᱛᱮ ᱠᱚ ᱠᱷᱮᱞ ᱠᱟᱱᱟ᱾ ᱫᱷᱳᱱᱤ, ᱥᱚᱨᱚᱵᱷ, ᱨᱳᱦᱤᱛ ᱥᱚᱨᱢᱟ, KL Rahul ᱞᱮᱠᱟᱱ ᱢᱟᱨᱟᱝ ᱢᱟᱨᱟᱝ ᱠᱨᱤᱠᱮᱴᱟᱨᱥ ᱠᱚ ᱯᱨᱚᱢᱳᱴ ᱫᱟ᱾ ᱟᱵᱚ ᱡᱟᱦᱟᱸᱭ ᱱᱚᱨᱢᱟᱞ ᱦᱚᱲ ᱠᱨᱤᱠᱮᱴ ᱨᱮᱱ ᱯᱷᱮᱱ ᱠᱟᱱᱟ ᱵᱚᱱ, ᱱᱩᱠᱩᱣᱟᱜ ᱮᱰ ᱧᱮᱞᱛᱮ ᱯᱷᱮᱱᱴᱮᱥᱤ ᱮᱯ ᱠᱚᱨᱮ ᱴᱤᱢ ᱵᱚᱱ ᱵᱮᱱᱟᱣ ᱫᱟ ᱟᱨ ᱫᱤᱱ ᱜᱮᱵᱚᱱ ᱦᱟᱨᱟᱣ ᱪᱟᱞᱟᱜ ᱠᱟᱱᱟ᱾ ᱵᱩᱡᱽ ᱜᱮ ᱵᱟᱝᱵᱚᱱ ᱵᱩᱡᱽ ᱫᱟᱲᱮᱭᱟᱜ ᱠᱟᱱᱟ ᱟᱨ ᱦᱤᱥᱟᱹᱵ ᱦᱚᱸ ᱵᱟᱵᱚᱱ ᱦᱤᱥᱟᱹᱵ ᱫᱟ ᱛᱤᱱᱟᱹᱜ ᱠᱟᱹᱣᱰᱤ ᱵᱚᱱ ᱦᱟᱨᱟᱣ ᱟᱠᱟᱱᱟ᱾ ᱢᱟᱨᱟᱝ ᱢᱟᱨᱟᱝ ᱥᱮᱞᱤᱵᱨᱤᱴᱤᱥ ᱠᱚ ᱠᱳᱴᱤ ᱠᱳᱴᱤ ᱴᱟᱠᱟ ᱛᱮᱠᱚ ᱠᱤᱨᱤᱧ ᱟᱠᱟᱫ ᱠᱚᱣᱟ ᱱᱚᱣᱟ ᱯᱷᱮᱱᱴᱟᱥᱤ ᱮᱯ ᱨᱮᱱ ᱳᱱᱟᱨ ᱠᱚ᱾ ᱱᱚᱣᱟ ᱫᱚ ᱢᱚᱱᱮ ᱫᱚᱦᱚ ᱠᱟᱜ ᱛᱟᱵᱚᱱ ᱯᱮ ᱡᱮ ᱥᱚᱣᱨᱚᱵᱷ ᱫᱷᱳᱱᱤ ᱨᱮᱱ ᱜᱤᱫᱽᱨᱟᱹ ᱯᱤᱫᱽᱨᱟᱹ ᱠᱚᱫᱚ ᱛᱤᱥ ᱦᱚᱸ ᱰᱨᱤᱢ 11 ᱨᱮ ᱴᱤᱢ ᱵᱟᱝ ᱠᱚ ᱵᱮᱱᱟᱣ ᱜᱮᱭᱟ᱾ ᱠᱷᱟᱹᱞᱤ ᱟᱵᱚ ᱞᱮᱠᱟᱱ ᱢᱤᱰᱤᱞ ᱠᱞᱟᱥ ᱯᱷᱮᱢᱮᱞᱤ ᱨᱮᱱ ᱦᱚᱲ ᱠᱚᱜᱮ 1 ᱠᱳᱴᱤ ᱴᱟᱠᱟ ᱡᱤᱛᱟᱹᱣ ᱨᱮᱱᱟᱜ ᱞᱟᱞᱚᱪ ᱛᱮ ᱦᱟᱱᱮ ᱥᱮᱫᱟᱭ ᱠᱷᱚᱱ ᱫᱤᱱᱟᱹᱢ ᱜᱮ ᱴᱤᱢ ᱵᱚᱱ ᱵᱮᱱᱟᱣ ᱟᱹᱜᱩᱭᱮᱫᱟ᱾ ᱟᱨ ᱱᱤᱛ ᱫᱷᱟᱹᱵᱤᱡ ᱛᱮ ᱢᱤᱫ ᱫᱷᱟᱣ ᱦᱚᱸ ᱵᱟᱝᱵᱚᱱ ᱡᱤᱛᱟᱹᱣ ᱠᱟᱱᱟ ᱢᱟᱨᱟᱝ ᱮᱢᱟᱣᱩᱱᱴ ᱨᱮᱱᱟᱜ ᱠᱟᱹᱣᱰᱤ᱾ ᱛᱤᱥ ᱦᱚᱸ ᱠᱤ ᱠᱳᱱᱳ ᱫᱤᱱ ᱱᱚᱝᱠᱟ ᱯᱮ ᱧᱮᱞ ᱟᱠᱟᱫᱟ, ᱟᱯᱮ ᱨᱮᱱ ᱩᱯᱨᱩᱢᱟᱱ ᱦᱚᱲ ᱥᱮ ᱟᱯᱮ ᱨᱮᱱ ᱪᱤᱱᱟ ᱯᱚᱨᱤᱪᱤᱛᱚ ᱦᱚᱲ ᱱᱚᱣᱟ ᱯᱷᱮᱱᱴᱟᱥᱤ ᱮᱯ ᱠᱷᱚᱱ ᱠᱳᱴᱤ ᱴᱟᱠᱟ ᱛᱚ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ, ᱞᱟᱠᱷ ᱴᱟᱠᱟ ᱠᱚ ᱡᱤᱛᱟᱹᱣ ᱠᱟᱱᱟ ᱠᱤ? ᱟᱨ ᱡᱩᱫᱤ ᱡᱤᱛᱟᱹᱣ ᱠᱟᱱ ᱠᱷᱟᱱ ᱠᱚ, ᱚᱱᱟ ᱯᱨᱩᱯᱷ ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱮᱢ ᱛᱟᱵᱚᱱ ᱯᱮ᱾ ᱯᱟᱨᱚᱢᱮᱱ 28ᱥᱮ ᱢᱟᱨᱪ 2024 ᱦᱤᱞᱳᱜ ᱨᱟᱡᱚᱥᱛᱷᱟᱱ ᱨᱚᱭᱮᱞ ᱵᱷᱟᱨᱥᱮᱥ ᱫᱤᱞᱞᱤ ᱠᱮᱯᱤᱴᱟᱞᱟᱜ ᱠᱷᱮᱞ ᱛᱟᱦᱮᱸ ᱠᱟᱱᱟ᱾ ᱩᱱ ᱦᱤᱞᱳᱜ ᱤᱧᱤᱡ ᱢᱤᱫᱴᱤᱡ ᱜᱟᱛᱮ ᱰᱨᱤᱢ 11 ᱨᱮ ᱴᱤᱢᱮ ᱵᱮᱱᱟᱣ ᱞᱮᱫ ᱛᱟᱦᱮᱱᱟ᱾ ᱠᱷᱮᱞ ᱢᱩᱪᱟᱹᱫ ᱨᱮ ᱩᱱᱤ ᱠᱚ ᱩᱫᱩᱜ ᱠᱮᱫᱮᱭᱟ ᱡᱮ ᱛᱷᱟᱨᱰ ᱯᱚᱡᱤᱥᱚᱱ ᱨᱮ ᱢᱮᱱᱟᱭᱟ, ᱟᱨ ᱚᱱᱟ ᱞᱮᱠᱟ ᱠᱟᱛᱮ 1 ᱠᱳᱴᱤ ᱴᱟᱠᱟ ᱠᱮᱥ ᱯᱨᱟᱭᱤᱡᱽ ᱮ ᱧᱟᱢᱟᱭ, ᱚᱱᱟ ᱦᱚᱸᱠᱚ ᱩᱫᱩᱜ ᱠᱮᱫ ᱛᱟᱭᱟ᱾ ᱢᱮᱱᱠᱷᱟᱱ 1 ᱜᱷᱚᱱᱴᱟ ᱛᱟᱭᱚᱢ ᱡᱷᱚᱛᱚ ᱰᱮᱴᱟ ᱡᱟᱦᱟᱸ ᱛᱤᱱᱟᱹᱜ ᱚᱱᱟ ᱠᱚᱠᱚ ᱩᱫᱩᱜᱮᱫ ᱛᱟᱦᱮᱸᱫ, ᱡᱷᱚᱛᱚ ᱠᱤᱪᱷᱩ ᱜᱮ ᱠᱞᱤᱭᱟᱨ ᱮᱱᱟ, ᱟᱫᱚ ᱪᱮᱫ ᱦᱚᱸ ᱵᱟᱝᱠᱚ ᱩᱫᱩᱜᱮᱫ ᱛᱟᱭᱟ᱾ ᱟᱨ 1 ᱠᱳᱴᱤ ᱴᱟᱠᱟ ᱫᱚ ᱪᱮᱫᱟᱜ, 1 ᱴᱟᱠᱟ ᱦᱚᱸ ᱵᱟᱝ ᱮ ᱧᱟᱢ ᱞᱮᱫᱟᱭ᱾ ᱛᱚ ᱱᱚᱣᱟ ᱠᱷᱚᱱ ᱯᱩᱨᱟᱹᱯᱩᱨᱤ ᱢᱤᱫᱴᱟᱝ ᱡᱤᱱᱤᱥ ᱵᱩᱡᱽ ᱮᱱᱟ ᱡᱮ ᱱᱩᱠᱩ ᱮᱯ ᱨᱮᱱ ᱳᱱᱟᱨ ᱠᱚ ᱚᱠᱟ ᱞᱮᱠᱟ ᱠᱟᱛᱮ ᱢᱤᱪᱷᱟᱹ ᱠᱩᱠᱢᱩ ᱩᱫᱩᱜ ᱠᱟᱛᱮ ᱦᱚᱲ ᱠᱚ ᱯᱷᱟᱥᱟᱣ ᱤᱫᱤᱭᱮᱫ ᱠᱚᱣᱟ᱾ ᱟᱫᱚ ᱱᱤᱛᱚᱜ ᱟᱹᱰᱤ ᱦᱚᱲᱟᱜ ᱜᱮ ᱠᱩᱠᱞᱤ ᱥᱮᱴᱮᱨᱚᱜ ᱛᱟᱯᱮᱭᱟ ᱡᱮ ᱱᱚᱣᱟ ᱠᱚ ᱮᱯ ᱡᱩᱫᱤ ᱥᱟᱹᱨᱤ ᱥᱟᱹᱨᱤ ᱜᱮ ᱜᱮᱢᱵᱞᱤᱝ ᱜᱮᱭᱟ, ᱛᱟᱦᱚᱞᱮ ᱪᱮᱫᱟᱜ ᱱᱤᱛ ᱫᱷᱟᱹᱵᱤᱡ ᱛᱮ ᱥᱚᱨᱠᱟᱨ ᱯᱟᱦᱴᱟ ᱥᱮᱫ ᱠᱷᱚᱱ ᱞᱤᱜᱮᱞ ᱮᱠᱥᱮᱱ ᱵᱟᱝ ᱠᱚ ᱦᱟᱛᱟᱣ ᱠᱟᱫᱟ? ᱱᱚᱣᱟ ᱨᱮᱱᱟᱜ ᱢᱤᱫᱴᱟᱝ ᱜᱮ ᱮᱱᱥᱟᱨ, ᱚᱱᱟ ᱫᱚ ᱦᱩᱭᱩᱜ ᱠᱟᱱᱟ ᱥᱚᱨᱠᱟᱨ ᱟᱹᱰᱤ ᱠᱳᱴᱤ ᱴᱟᱠᱟ ᱨᱮᱱᱟᱜ ᱴᱮᱠᱥ ᱱᱩᱠᱩ ᱴᱷᱮᱱ ᱠᱷᱚᱱᱟᱜ ᱦᱟᱛᱟᱣ ᱮᱫᱟᱭ, ᱚᱱᱟ ᱠᱷᱟᱹᱛᱤᱨ ᱜᱮ ᱪᱩᱯᱪᱟᱯ ᱢᱮᱱᱟᱜ ᱟᱠᱟᱫᱮᱭᱟ ᱟᱨ ᱛᱤᱥ ᱦᱚᱸ ᱪᱮᱫ ᱦᱚᱸ ᱵᱟᱭ ᱞᱟᱹᱭᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱱᱚᱣᱟ ᱮᱯ ᱨᱮ ᱟᱹᱰᱤ ᱟᱭᱢᱟ ᱥᱟᱭᱠᱳᱞᱚᱡᱤᱠᱮᱞ ᱴᱨᱤᱠᱥ ᱠᱚ ᱮᱯᱞᱟᱭ ᱮᱫᱟ᱾ ᱯᱷᱟᱥᱴ ᱫᱚ ᱦᱩᱭᱩᱜ ᱠᱟᱱᱟ, ᱱᱚᱣᱟ ᱠᱚ ᱮᱯ ᱨᱮᱱᱟᱜ ᱤᱭᱩᱡᱟᱨ ᱤᱱᱴᱟᱨᱯᱷᱮᱥ ᱵᱨᱟᱭᱤᱴ ᱜᱮ ᱛᱟᱦᱮᱱᱟ ᱟᱨ ᱟᱹᱰᱤ ᱪᱚᱨᱚᱠ ᱜᱮ ᱧᱮᱞᱚᱜᱼᱟ᱾ ᱱᱚᱣᱟ ᱧᱮᱞ ᱛᱮᱜᱮ ᱟᱹᱰᱤ ᱦᱚᱲ ᱠᱚ ᱡᱷᱟᱹᱞᱤ ᱜᱚᱫᱚᱜᱼᱟ᱾ ᱥᱮᱠᱮᱱᱰ ᱫᱚ ᱥᱮᱱᱥ ᱚᱯᱷ ᱟᱨᱡᱮᱱᱥᱤ ᱠᱚ ᱠᱨᱤᱭᱮᱴ ᱛᱟᱢᱟ ᱱᱳᱴᱤᱯᱷᱤᱠᱮᱥᱚᱱ ᱢᱩᱰ ᱚᱱ ᱠᱟᱛᱮ᱾ ᱚᱱᱟ ᱠᱷᱟᱹᱛᱤᱨ ᱜᱮ ᱠᱷᱮᱞ ᱥᱴᱟᱨᱴ 15 ᱠᱷᱚᱱ 20 ᱢᱤᱱᱤᱴ ᱞᱟᱦᱟ ᱱᱳᱴᱤᱯᱷᱤᱠᱮᱥᱚᱱ ᱦᱤᱡᱩᱜ ᱛᱟᱢᱟ, ᱡᱟᱛᱮ ᱟᱢ ᱟᱨᱦᱚᱸ ᱱᱟᱣᱟ ᱢᱤᱫᱴᱟᱝ ᱴᱤᱢᱮᱢ ᱵᱮᱱᱟᱣ ᱢᱟ᱾ ᱥᱟᱶᱛᱮ ᱜᱮᱢ ᱪᱚᱞᱟᱠᱟᱞᱤᱱ ᱟᱯᱰᱮᱴ ᱦᱚᱸᱠᱚ ᱮᱢᱟᱢᱟ᱾ ᱛᱷᱟᱨᱰ ᱢᱟᱨᱟᱝ ᱦᱩᱠ ᱫᱚ ᱦᱩᱭᱩᱜ ᱠᱟᱱᱟ, ᱡᱟᱦᱟᱸᱭ ᱜᱮ ᱯᱳᱭᱞᱳ ᱫᱷᱟᱣ ᱱᱚᱣᱟ ᱮᱯ ᱨᱮᱠᱚ ᱥᱟᱭᱤᱱ ᱟᱯᱟ, ᱩᱱᱠᱩ ᱜᱮ ᱯᱷᱨᱤ ᱵᱳᱱᱟᱥ ᱠᱚ ᱮᱢᱟ ᱠᱚᱣᱟ᱾ ᱢᱩᱪᱟᱹᱫ ᱢᱟᱨᱟᱝ ᱯᱚᱭᱮᱱᱴ ᱫᱚ ᱦᱩᱭᱩᱜ ᱠᱟᱱᱟ, ᱮᱯ ᱨᱮ ᱱᱟᱱᱟ ᱦᱩᱱᱟᱹᱨ ᱰᱮᱴᱟ ᱮᱱᱟᱞᱟᱭᱥᱤᱥ ᱠᱚ ᱩᱫᱩᱜ ᱟᱢᱟ ᱡᱮ ᱱᱚᱣᱟᱴᱟᱜ ᱢᱮᱪ ᱨᱮ ᱚᱠᱚᱭ ᱛᱤᱱᱟᱹᱜ ᱠᱟᱹᱣᱰᱤ ᱠᱚ ᱧᱟᱢ ᱟᱠᱟᱫᱟ, ᱚᱠᱟ ᱞᱮᱠᱟ ᱠᱟᱛᱮ ᱴᱤᱢᱮᱢ ᱵᱮᱱᱟᱣ ᱞᱮᱱᱠᱷᱟᱱ ᱟᱢ ᱦᱚᱸᱢ ᱧᱟᱢ ᱫᱟᱲᱮᱭᱟᱜᱼᱟ᱾ ᱱᱚᱣᱟ ᱠᱚᱫᱚ ᱥᱟᱱᱟᱢᱟᱜ ᱜᱮ ᱤᱞᱩᱭᱮᱥᱚᱱ ᱚᱯᱷ ᱠᱚᱱᱴᱨᱳᱞ ᱠᱚ ᱢᱮᱛᱟᱜᱼᱟ᱾ ᱱᱩᱱᱟᱹᱜ ᱠᱤᱪᱷᱩ ᱱᱟᱱᱟ ᱦᱩᱱᱟᱹᱨ ᱡᱤᱱᱤᱥ ᱠᱚ ᱩᱫᱩᱜ ᱠᱟᱛᱮ ᱨᱮᱸᱜᱮᱡ ᱱᱟᱪᱟᱨ ᱜᱤᱫᱽᱨᱟᱹ ᱯᱤᱫᱽᱨᱟᱹ, ᱠᱚᱲᱟ ᱠᱩᱲᱤ, ᱦᱟᱲᱟᱢ ᱵᱩᱲᱦᱤ ᱠᱚ ᱦᱩᱠ ᱠᱟᱛᱮ ᱠᱚ ᱫᱚᱦᱚ ᱟᱠᱟᱫ ᱠᱚᱣᱟ᱾ ᱱᱚᱣᱟ ᱤᱫᱤ ᱠᱟᱛᱮ ᱟᱨᱦᱚᱸ ᱰᱤᱴᱮᱞᱥ ᱛᱮ ᱡᱚᱠᱷᱚᱱᱤᱧ ᱨᱤᱥᱟᱨᱪ ᱠᱮᱜᱼᱟ, ᱩᱱᱫᱚ ᱟᱨᱦᱚᱸ ᱟᱹᱰᱤ ᱠᱤᱪᱷᱩ ᱰᱮᱴᱟᱧ ᱧᱟᱢ ᱠᱮᱜᱼᱟ᱾ ᱤᱭᱩᱴᱤᱭᱩᱵ ᱵᱷᱤᱰᱤᱭᱳ ᱛᱟᱞᱟᱛᱮ ᱠᱤᱪᱷᱩ ᱦᱚᱲ ᱠᱚ ᱫᱟᱹᱵᱤᱭᱮᱫᱟ ᱡᱮ ᱠᱳᱴᱤ ᱴᱟᱠᱟ ᱠᱚ ᱡᱤᱛᱟᱹᱣ ᱠᱟᱱᱟ ᱱᱚᱣᱟ ᱯᱷᱮᱱᱴᱟᱥᱤ ᱮᱯ ᱠᱷᱚᱱ᱾ ᱩᱱᱠᱩ ᱠᱚ ᱢᱩᱫᱽᱨᱮ ᱢᱮᱠᱥᱤᱢᱟᱢ ᱦᱚᱲ ᱜᱮ ᱯᱷᱮᱠ ᱟᱨ ᱵᱟᱝᱠᱷᱟᱱ ᱱᱩᱠᱩ ᱯᱷᱮᱱᱴᱟᱥᱤ ᱮᱯ ᱨᱮᱱ ᱳᱱᱟᱨ ᱠᱚ ᱠᱟᱹᱣᱰᱤ ᱮᱢ ᱠᱟᱛᱮ ᱵᱷᱤᱰᱤᱭᱳ ᱠᱚ ᱵᱮᱱᱟᱣ ᱦᱚᱪᱚ ᱟᱠᱟᱫ ᱠᱚᱣᱟ, ᱡᱟᱛᱮ ᱟᱵᱚ ᱞᱮᱠᱟᱱ ᱱᱚᱨᱢᱟᱞ ᱦᱚᱲ ᱥᱟᱹᱨᱤ ᱵᱚᱱ ᱢᱚᱱᱮ ᱢᱟ᱾ ᱢᱩᱪᱟᱹᱫ ᱨᱮ ᱡᱷᱚᱛᱚ ᱠᱤᱪᱷᱩ ᱦᱤᱥᱟᱹᱵ ᱠᱟᱛᱮ ᱤᱧ ᱧᱮᱞ ᱠᱮᱜᱼᱟ, ᱯᱨᱚᱯᱷᱤᱴ ᱫᱚ ᱱᱚᱣᱟ ᱮᱯ ᱠᱚᱨᱮᱱ ᱢᱟᱹᱞᱤᱠ ᱟᱨ ᱥᱚᱨᱠᱟᱨᱟᱜ ᱜᱮ ᱦᱩᱭᱩᱜ ᱠᱟᱱᱟ᱾ ᱜᱚᱵᱷᱚᱨᱱᱢᱮᱱᱴ ᱱᱩᱠᱩ ᱴᱷᱮᱱ ᱠᱷᱚᱱ ᱠᱳᱴᱤ ᱠᱳᱴᱤ ᱠᱟᱹᱣᱰᱤ ᱴᱮᱠᱥ ᱮ ᱧᱟᱢᱟᱭ, ᱚᱱᱟ ᱠᱷᱟᱹᱛᱤᱨ ᱱᱚᱣᱟ ᱠᱚᱫᱚ ᱛᱤᱥ ᱦᱚᱸ ᱵᱟᱝ ᱵᱮᱱᱚᱜᱼᱟ᱾ ᱮᱢᱱᱤ ᱛᱮᱦᱚᱸ ᱱᱟᱦᱟᱜ ᱫᱤᱱ ᱨᱮ ᱡᱟ ᱪᱤᱛᱟᱹᱨ ᱧᱮᱞ ᱧᱟᱢᱚᱜ ᱠᱟᱱᱟ, ᱡᱚᱛᱚ ᱦᱚᱲ ᱜᱮ ᱟᱠᱚᱣᱟᱜ ᱵᱷᱟᱹᱞᱟᱹᱭ ᱠᱚ ᱠᱷᱚᱡᱚᱜ ᱠᱟᱱᱟ᱾ ᱟᱭᱟᱜ ᱵᱷᱟᱹᱞᱟᱹᱭ ᱞᱟᱹᱜᱤᱫ ᱟᱢᱟᱜ ᱟᱨ ᱤᱧᱟᱹᱜ ᱵᱟᱹᱲᱤᱡ ᱠᱟᱹᱢᱤ ᱦᱚᱸᱭ ᱠᱚᱨᱟᱣ ᱫᱟᱲᱮᱭᱟᱜᱼᱟ᱾ ᱥᱮᱢ ᱚᱱᱠᱟ ᱜᱮ ᱜᱚᱵᱷᱚᱨᱱᱢᱮᱱᱴ ᱦᱚᱸ ᱡᱚᱠᱷᱚᱱ ᱠᱳᱴᱤ ᱠᱳᱴᱤ ᱴᱟᱠᱟ ᱨᱮᱱᱟᱜ ᱴᱮᱠᱥ ᱮ ᱧᱟᱢ ᱮᱫᱟ ᱱᱩᱠᱩ ᱮᱯ ᱯᱟᱦᱴᱟ ᱥᱮᱫ ᱠᱷᱚᱱ, ᱚᱱᱟ ᱠᱷᱟᱹᱛᱤᱨ ᱜᱮ ᱟᱢᱟᱜ ᱤᱧᱟᱹᱜ ᱵᱷᱟᱹᱞᱟᱹᱭ ᱫᱚ ᱵᱟᱭ ᱩᱭᱦᱟᱹᱨ ᱫᱟᱭ᱾ ᱚᱱᱟᱛᱮ ᱟᱵᱚᱣᱟᱜ ᱵᱷᱟᱹᱞᱟᱹᱭ ᱥᱮ ᱟᱢᱟᱜ ᱵᱷᱟᱹᱞᱟᱹᱭ ᱟᱢ ᱱᱤᱡᱮ ᱛᱮᱜᱮ ᱩᱭᱦᱟᱹᱨ ᱦᱩᱭᱩᱜ ᱛᱟᱢᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱱᱚᱣᱟ ᱜᱮᱢᱵᱞᱤᱝ ᱮᱯ ᱠᱷᱚᱱ ᱡᱚᱛᱚ ᱦᱚᱲ ᱜᱮ ᱥᱟᱺᱜᱤᱧ ᱨᱮ ᱛᱟᱦᱮᱱ ᱛᱟᱵᱚᱱ ᱯᱮ, ᱚᱱᱟᱜᱮ ᱡᱚᱛᱚ ᱠᱷᱚᱱ ᱱᱟᱯᱟᱭᱚᱜᱼᱟ᱾ ᱟᱨ ᱱᱚᱣᱟ ᱵᱷᱤᱰᱤᱭᱳ ᱥᱮᱭᱟᱨ ᱠᱟᱛᱮ ᱟᱵᱚᱨᱮᱱ ᱥᱟᱱᱟᱢ ᱦᱚᱲ ᱵᱟᱲᱟᱭ ᱦᱚᱪᱚ ᱠᱚ ᱛᱟᱵᱚᱱ ᱯᱮ ᱡᱮ ᱱᱚᱣᱟ ᱮᱯ ᱫᱚ ᱯᱩᱨᱟᱹᱯᱩᱨᱤ ᱯᱷᱮᱠ, ᱥᱠᱮᱢ ᱟᱨ ᱯᱷᱨᱚᱰ ᱛᱮ ᱯᱮᱨᱮᱡ᱾ ᱱᱚᱣᱟ ᱠᱚᱫᱚ ᱛᱤᱥ ᱦᱚᱸ ᱠᱟᱹᱣᱰᱤ ᱫᱚ ᱵᱟᱢ ᱧᱟᱢᱟ, ᱱᱚᱣᱟ ᱠᱚᱫᱚ ᱢᱤᱫᱴᱟᱝ ᱡᱩᱣᱟᱹ ᱠᱟᱱᱟ᱾